ᱡᱚᱦᱟᱨ ᱜᱮ ᱜᱟᱛᱮ ᱠᱚ, ᱤᱧ ᱜᱮ ᱥᱚᱱᱫᱤᱯ ᱵᱟᱥᱠᱮ᱾ ᱱᱟᱣᱟ ᱛᱤᱦᱤᱧ ᱫᱚ ᱵᱷᱤᱰᱤᱭᱳ, ᱵᱞᱚᱜ ᱵᱷᱤᱰᱤᱭᱳ ᱟᱛᱮᱧ ᱦᱮᱡ ᱮᱱᱟ᱾ ᱡᱚᱛᱚ ᱦᱚᱲ ᱜᱮ ᱵᱷᱤᱰᱤᱭᱳ ᱠᱚ ᱵᱮᱱᱟᱣ ᱮᱫᱟ, ᱵᱞᱚᱜ ᱵᱷᱤᱰᱤᱭᱳ ᱫᱚ, ᱚᱱᱟᱛᱮ ᱤᱧ ᱦᱚᱧ ᱢᱚᱱᱮ ᱠᱮᱫᱟ ᱛᱤᱦᱤᱧ ᱠᱷᱚᱱ ᱱᱟᱣᱟ ᱵᱞᱚᱜ ᱵᱷᱤᱰᱤᱭᱳᱧ ᱵᱮᱱᱟᱣ ᱮᱫᱟ, ᱮᱦᱚᱵ ᱠᱮᱫᱟ᱾ ᱛᱤᱦᱤᱧ ᱫᱚᱞᱮ ᱦᱮᱡ ᱠᱟᱱᱟ ᱱᱚᱰᱮ ᱥᱩᱴᱤᱝ, ᱥᱚᱨᱴ ᱯᱷᱤᱞᱢ ᱥᱩᱴᱤᱝ᱾ ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ, ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱲᱟᱢ ᱩᱢᱮᱨ ᱨᱮ ᱫᱩᱞᱟᱹᱲ᱾ ᱱᱚᱜᱼᱚᱭ ᱥᱩᱴᱤᱝ ᱞᱳᱠᱮᱥᱚᱱ ᱞᱮ ᱪᱟᱞᱟᱜ ᱠᱟᱱᱟ᱾ ᱚᱱᱛᱮ ᱨᱮ ᱦᱤᱨᱳᱭᱤᱱ ᱢᱮᱱᱟᱭ ᱛᱟᱞᱮᱭᱟ ᱟᱨ ᱠᱟᱹᱴᱤᱡ ᱠᱟᱹᱴᱤᱡ ᱜᱤᱫᱽᱨᱟᱹ ᱧᱮᱧᱮᱞ ᱠᱚ ᱦᱮᱡ ᱠᱟᱱ ᱛᱟᱞᱮᱭᱟ᱾ ᱩᱱᱠᱩ ᱵᱚᱱ ᱠᱩᱞᱤ ᱠᱚᱣᱟ᱾ ᱚᱸᱰᱮ ᱫᱚ ᱵᱟᱞᱮ ᱡᱷᱤᱡ ᱠᱮᱫᱟ, ᱛᱩᱲᱩᱠ ᱫᱚ ᱚᱠᱟ ᱨᱮᱞᱮ ᱧᱟᱢᱟ? ᱟᱢᱟᱜ ᱧᱩᱛᱩᱢ ᱪᱮᱫ ᱛᱟᱢ? ᱤᱧᱟᱹᱜ ᱵᱟᱫᱚᱞᱤ ᱴᱩᱰᱩ᱾ ᱵᱟᱫᱚᱞᱤ ᱴᱩᱰᱩ, ᱪᱮᱫ ᱮᱢ ᱪᱮᱠᱟᱭᱮᱫᱟ? ᱩᱞᱤᱧ ᱡᱚᱢ ᱮᱫᱟ᱾ ᱩᱞᱮᱢ ᱡᱚᱢ ᱮᱫᱟ? ᱦᱮᱸ᱾ ᱟᱪᱪᱷᱟ, ᱵᱤᱞᱤᱭᱟᱜ ᱥᱮ ᱵᱮᱨᱮᱞᱟᱜ? ᱵᱤᱞᱤᱭᱟᱜ᱾ ᱵᱤᱞᱤᱭᱟᱜ ᱵᱮᱨᱮᱞᱟᱜ᱾ ᱟᱨ ᱟᱢ? ᱞᱚᱞᱤᱛᱟ ᱴᱩᱰᱩ᱾ ᱞᱚᱞᱤᱛᱟ ᱴᱩᱰᱩ, ᱟᱢ? ᱚᱱᱤᱢᱟ ᱯᱟᱣᱨᱤᱭᱟᱨ᱾ ᱟᱵᱮᱱ, ᱟᱢᱟᱜ ᱧᱩᱛᱩᱢ ᱪᱮᱫ? ᱤᱧᱟᱹᱜ ᱚᱢᱨᱤᱛᱟ ᱴᱩᱰᱩ᱾ ᱟᱨ ᱟᱢᱟᱜ? ᱤᱧᱟᱹᱜ ᱱᱚᱢᱤᱛᱟ᱾ ᱟᱪᱪᱷᱟ, ᱟᱯᱮ ᱯᱮ ᱯᱟᱲᱦᱟᱜ ᱛᱟᱦᱮᱱᱟ ᱥᱮ ᱵᱟᱯᱮ ᱯᱟᱲᱦᱟᱜ ᱛᱟᱦᱮᱱᱟ? ᱦᱮᱸ, ᱟᱞᱮ ᱯᱮ ᱦᱚᱲ ᱫᱚᱞᱮ ᱯᱟᱲᱦᱟᱜ ᱛᱟᱦᱮᱱᱟ᱾ ᱟᱯᱮ ᱯᱮ ᱦᱚᱲ ᱫᱚ ᱯᱟᱲᱦᱟᱜ ᱛᱟᱦᱮᱱᱟ, ᱥᱠᱩᱞ ᱯᱮ ᱪᱟᱞᱟᱜ ᱛᱟᱦᱮᱱᱟ? ᱟᱢ ᱪᱮᱫ? ᱚ, ᱪᱟᱞᱟᱣ ᱦᱮᱡ ᱱᱟᱯᱮ? ᱟᱨ ᱪᱮᱫ ᱠᱞᱟᱥ ᱨᱮ ᱟᱢ? ᱤᱧ 4 ᱨᱮ᱾ 4 ᱨᱮ ᱟᱢ? 3᱾ ᱟᱨ ᱟᱢ? 1᱾ 1᱾ ᱟᱢ? ᱵᱟᱹᱧ ᱯᱟᱲᱦᱟᱜᱼᱟ᱾ ᱟᱢ ᱵᱟᱢ ᱯᱟᱲᱦᱟᱜ ᱛᱟᱦᱮᱱᱟ᱾ ᱪᱮᱫᱟᱜ ᱵᱟᱢ ᱯᱟᱲᱦᱟᱜ ᱛᱟᱦᱮᱱᱟ? ᱟᱫᱷᱟᱨ ᱠᱟᱨᱰ ᱵᱟᱹᱱᱩᱜ ᱛᱟᱹᱞᱤᱧᱟ᱾ ᱟᱫᱷᱟᱨ ᱠᱟᱨᱰ ᱵᱟᱹᱱᱩᱜ ᱛᱟᱵᱮᱱᱟ? ᱟᱫᱚ ᱚᱲᱟᱜ ᱨᱮ ᱦᱚᱲ ᱵᱟᱠᱚ ᱵᱮᱱᱟᱣᱮᱫ ᱛᱟᱵᱮᱱᱟ ᱟᱫᱷᱟᱨ ᱠᱟᱨᱰ? ᱪᱮᱫ ᱵᱟᱠᱚ ᱢᱮᱱᱫᱟ, ᱵᱟᱠᱚ ᱯᱟᱲᱦᱟᱣ ᱦᱚᱪᱚ ᱵᱮᱱᱟ? ᱯᱟᱲᱦᱟᱣ ᱫᱚ ᱵᱚᱞᱮ ᱯᱟᱲᱦᱟᱣ᱾ ᱟᱵᱮᱱ ᱯᱟᱲᱦᱟᱣ ᱥᱟᱱᱟᱭᱮᱫ ᱵᱮᱱᱟ ᱥᱮ ᱵᱟᱝ? ᱟᱵᱮᱱ? ᱥᱠᱩᱞ ᱪᱟᱞᱟᱜ ᱥᱟᱱᱟᱭᱮᱫ ᱵᱮᱱᱟ ᱥᱮ ᱵᱟᱝ? ᱦᱮᱸ? ᱛᱟᱦᱞᱮ ᱥᱠᱩᱞ ᱵᱟᱠᱚ ᱵᱷᱚᱨᱛᱤᱭᱮᱫ ᱵᱮᱱᱟ? ᱵᱟᱝ᱾ ᱟᱫᱷᱟᱨ ᱠᱟᱨᱰ ᱵᱟᱹᱱᱩᱜ᱾ ᱟᱫᱷᱟᱨ ᱠᱟᱨᱰ ᱵᱟᱹᱱᱩᱜ ᱛᱟᱵᱮᱱᱟ᱾ ᱛᱟᱦᱞᱮ ᱵᱟᱭ ᱦᱟᱛᱟᱣ ᱠᱮᱫ? ᱟᱨ ᱟᱯᱮ ᱫᱚᱯᱮ ᱯᱟᱲᱦᱟᱜ ᱛᱟᱦᱮᱱᱟ ᱵᱟᱝ? ᱟᱪᱪᱷᱟ, ᱟᱯᱮ ᱤᱭᱟᱹ ᱯᱮ ᱵᱟᱲᱟᱭᱟ, ᱟᱵᱚ ᱥᱟᱱᱛᱟᱲᱟᱜ ᱯᱟᱲᱦᱟᱣ? ᱪᱮᱫ ᱠᱚ ᱢᱮᱛᱟᱜᱼᱟ ᱥᱟᱱᱛᱟᱲ ᱛᱮ? ᱚᱱᱟ ᱪᱮᱫ ᱠᱚ ᱢᱮᱱ? ᱞᱟᱹᱭ ᱯᱮᱥᱮ᱾ ᱚᱞ ᱪᱤᱠᱤ? ᱚᱞ ᱪᱤᱠᱤ ᱯᱮ ᱟᱸᱡᱚᱢ ᱠᱟᱫᱟ ᱥᱮ ᱵᱟᱝ? ᱵᱟᱯᱮ ᱟᱸᱡᱚᱢ ᱠᱟᱫᱟ? ᱵᱟᱯᱮ ᱟᱸᱡᱚᱢ ᱠᱟᱫᱟ? ᱚᱞ ᱪᱤᱠᱤ ᱟᱵᱚ ᱥᱟᱱᱛᱟᱲᱟᱜ ᱠᱟᱱᱟ᱾ ᱡᱮᱢᱚᱱ ᱟᱵᱚ ᱫᱤᱠᱩᱣᱟᱜ ᱛᱮ, ᱟᱯᱮ ᱫᱚ ᱪᱮᱫ ᱛᱮᱯᱮ ᱯᱟᱲᱦᱟᱜᱼᱟ? ᱫᱤᱠᱩᱣᱟᱜ ᱛᱮ ᱥᱮ? ᱦᱚᱲᱟᱜ ᱛᱮ᱾ ᱚᱱᱟ ᱫᱚ ᱦᱚᱲᱟᱜ ᱫᱚ ᱵᱟᱝ ᱠᱟᱱᱟ, ᱚᱱᱟ ᱫᱤᱠᱩᱣᱟᱜ ᱠᱟᱱᱟ᱾ ᱦᱮᱸ, ᱦᱮᱸ, ᱦᱮᱸ᱾ ᱛᱚ ᱟᱵᱚᱣᱟᱜ ᱦᱚᱸ ᱚᱱᱠᱟ ᱜᱮ ᱚᱞ ᱢᱮᱱᱟᱜ ᱛᱟᱵᱚᱱᱟ, ᱟᱵᱚᱣᱟᱜ᱾ ᱤᱭᱟᱹ, ᱥᱚᱨᱠᱟᱨᱤ᱾ ᱦᱮᱸ, ᱟᱵᱚ ᱚᱞ ᱪᱤᱠᱤ ᱛᱮ ᱥᱟᱱᱛᱟᱲᱟᱜ ᱚᱞ ᱢᱮᱱᱟᱜ ᱛᱟᱵᱚᱱᱟ᱾ ᱩᱱᱠᱤᱱ 8 ᱱᱚᱢᱵᱚᱨ ᱞᱤᱧ ᱚᱞ ᱠᱟᱫᱟ᱾ 8 ᱱᱚᱢᱵᱚᱨ ᱮᱢ ᱚᱞ ᱠᱟᱫᱟ? ᱵᱚᱴᱮ᱾ ᱱᱚᱜᱼᱚᱭ ᱜᱤᱫᱽᱨᱟᱹ ᱵᱚᱱ ᱠᱩᱞᱤ ᱠᱮᱫ ᱠᱚᱣᱟ ᱪᱮᱫ ᱞᱮᱠᱟ ᱜᱚ ᱵᱟᱵᱟᱣᱟᱜ ᱱᱮᱜᱽᱞᱮᱠᱴ ᱥᱮ ᱜᱤᱫᱽᱨᱟᱹ ᱦᱚᱸ ᱵᱟᱠᱚ ᱯᱟᱲᱦᱟᱣ ᱦᱚᱪᱚᱭᱮᱫ ᱠᱚᱣᱟ ᱢᱚᱡᱽ ᱛᱮ, ᱟᱫᱷᱟᱨ ᱠᱟᱨᱰ ᱵᱟᱠᱚ ᱵᱮᱱᱟᱣ ᱟᱠᱟᱫ ᱛᱟᱠᱚᱣᱟ᱾ ᱟᱫᱚ ᱪᱤᱠᱟ ᱠᱟᱛᱮ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ? ᱦᱮᱴ! ᱨᱮᱰᱤ? ᱮᱠᱥᱚᱱ᱾ ᱪᱮᱫ ᱮᱢ ᱢᱮᱱᱫᱟ ᱵᱟᱹᱯᱩ? ᱢᱟ, ᱤᱧ ᱪᱮᱫ ᱤᱧ ᱢᱮᱱᱫᱟ? ᱳ ᱜᱚᱲᱚᱢ, ᱵᱟᱹᱯᱩ ᱫᱚ ᱟᱞᱚᱢ ᱢᱤᱛᱟᱹᱧᱟ᱾ ᱜᱚᱲᱚᱢ, ᱵᱟᱹᱯᱩ ᱫᱚ ᱟᱞᱚ ᱥᱮᱢ ᱢᱤᱛᱟᱹᱧᱟ᱾ ᱜᱚᱲᱚᱢ ᱢᱤᱛᱟᱹᱧ ᱢᱮ᱾ ᱜᱚᱲᱚᱢ ᱢᱤᱛᱟᱹᱧ ᱢᱮ᱾ ᱜᱚᱲᱚᱢ ᱫᱚ ᱟᱹᱰᱤ ᱥᱚᱲᱚᱢ ᱜᱮᱭᱟ᱾ ᱜᱚᱲᱚᱢ ᱫᱚ ᱟᱹᱰᱤ ᱥᱚᱲᱚᱢ ᱜᱮᱭᱟ᱾ ᱨᱮᱰᱤ? ᱮᱠᱥᱚᱱ᱾ ᱳ ᱜᱚᱲᱚᱢ, ᱵᱟᱹᱯᱩ ᱫᱚ ᱟᱞᱚ ᱥᱮ ᱢᱤᱛᱟᱹᱧᱟ᱾ ᱜᱚᱲᱚᱢ ᱢᱤᱛᱟᱹᱧ ᱢᱮ᱾ ᱜᱚᱲᱚᱢ, ᱦᱟᱹᱨ, ᱚᱱᱟ ᱪᱮᱫ ᱦᱟᱱᱛᱮ ᱜᱟᱞᱢᱟᱨᱟᱣ ᱪᱟᱵᱟ᱾ ᱮᱠᱥᱚᱱ᱾ ᱟᱫᱚ ᱚᱠᱟᱛᱮᱢ ᱪᱟᱞᱟᱜ ᱠᱟᱱᱟ ᱵᱟᱹᱯᱩ? ᱱᱚᱜᱼᱚᱭ ᱱᱩᱱᱟᱹᱜ ᱥᱤᱛᱩᱝ ᱨᱮ ᱵᱷᱤᱰᱤᱭᱳ ᱥᱩᱴᱤᱝ ᱦᱩᱭᱩᱜ ᱠᱟᱱ ᱛᱟᱞᱮᱭᱟ᱾ ᱱᱚᱛᱮ ᱨᱮ ᱢᱮᱱᱟᱭ ᱛᱟᱞᱮᱭᱟ ᱦᱤᱨᱳᱭᱤᱱ, ᱟᱨ ᱱᱩᱠᱩ ᱧᱮᱞ ᱠᱚ ᱛᱟᱞᱮ ᱯᱮ ᱫᱚᱨᱥᱚᱠ᱾ ᱦᱮᱸ, ᱩᱫᱩᱜ ᱯᱮᱭᱟᱞᱮ ᱦᱟᱸᱜ, ᱧᱮᱞ ᱟᱯᱮ ᱦᱟᱸᱜ ᱪᱮᱫ ᱞᱮᱠᱟ ᱵᱷᱤᱰᱤᱭᱳ ᱠᱚ ᱦᱩᱭᱩᱜ ᱠᱟᱱᱟ, ᱚᱱᱟ ᱯᱮ ᱧᱮᱞ ᱠᱟᱛᱮ ᱯᱮ ᱞᱟᱹᱭ ᱛᱟᱵᱚᱱᱟ ᱪᱮᱫ ᱞᱮᱠᱟ ᱦᱩᱭᱩᱜ ᱠᱟᱱᱟ᱾ ᱠᱚᱢᱮᱱᱴ ᱠᱟᱛᱮ ᱯᱮ, ᱞᱤᱝᱠ ᱞᱮ ᱮᱢᱟ ᱯᱮᱭᱟ ᱦᱟᱸᱜ ᱟᱨᱚ᱾ ᱟᱨ ᱱᱚᱣᱟ ᱵᱷᱤᱰᱤᱭᱳ ᱨᱮᱱᱟᱜ ᱡᱟᱦᱟᱸᱭ ᱚᱞ ᱟᱠᱟᱫᱟ, ᱱᱚᱣᱟ ᱫᱚ ᱵᱟᱸᱠᱩᱲᱟ ᱨᱮᱱ ᱥᱮᱸᱜᱮᱞ ᱢᱟᱨᱢᱟᱨ ᱫᱟᱥᱚᱨᱚᱛᱷᱤ ᱢᱟᱹᱡᱷᱤ, ᱟᱨ ᱱᱚᱣᱟ ᱨᱮᱱ ᱯᱨᱚᱰᱭᱩᱥᱟᱨ ᱫᱚ ᱤᱧ ᱜᱮ, ᱥᱚᱱᱫᱤᱯ ᱵᱟᱥᱠᱮ᱾ ᱢᱟ ᱟᱨ ᱚᱱᱠᱟ ᱜᱮ ᱛᱟᱦᱮᱱ ᱛᱟᱵᱚᱱ ᱯᱮ ᱠᱚᱱᱴᱤᱱᱤᱭᱩ ᱨᱮ᱾ ᱱᱚᱰᱮ ᱟᱞᱮ ᱨᱮᱱ ᱠᱮᱢᱨᱟᱢᱮᱱ ᱵᱟᱹᱵᱩ, ᱪᱤᱞᱤ ᱧᱩᱛᱩᱢ ᱞᱟᱹᱭ ᱛᱟᱢ? ᱥᱩᱨᱮᱥ ᱢᱟᱨᱟᱱᱰᱤ᱾ ᱥᱩᱨᱮᱥ ᱢᱟᱨᱟᱱᱰᱤ᱾ ᱦᱮᱸ᱾ ᱟᱨ ᱟᱢᱟᱜ ᱧᱩᱛᱩᱢ ᱫᱚ? ᱤᱧᱟᱹᱜ ᱚᱵᱤᱱᱟᱥ ᱦᱮᱢᱵᱨᱚᱢ᱾ ᱚᱵᱤᱱᱟᱥ ᱱᱤᱭᱩ ᱰᱟᱭᱨᱮᱠᱴᱚᱨ᱾ ᱟᱞᱮ ᱞᱮ ᱟᱯᱚᱭᱮᱱᱴ ᱤᱫᱤ ᱠᱟᱱᱟ᱾ ᱯᱷᱤᱞᱦᱟᱞ ᱴᱨᱮᱱᱤᱝ ᱪᱟᱞᱟᱜ ᱠᱟᱱ ᱛᱟᱭᱟ᱾ ᱪᱮᱫ ᱠᱟᱛᱷᱟ ᱜᱚᱲᱚᱢ? ᱢᱟ ᱞᱟᱹᱭ ᱢᱮ᱾ ᱠᱟᱴ᱾ ᱠᱮᱢᱮᱨᱟ ᱩᱰᱩᱝ ᱢᱮ᱾ ᱢᱟ, ᱚᱱᱟ, ᱢᱟ᱾ ᱩᱱᱤ ᱤᱱᱟᱹ ᱯᱚᱨᱮ ᱠᱮᱢᱮᱨᱟ ᱩᱰᱩᱝ ᱢᱮ᱾ ᱮᱠᱷᱮᱱ ᱫᱩᱞᱟᱹᱲ ᱫᱚ ᱵᱟᱝ, ᱮᱜᱮᱨ ᱵᱟᱲᱟᱭᱮᱫ ᱢᱮ ᱛᱟᱦᱮᱸ ᱥᱮ ᱵᱟᱝ? ᱦᱮᱸ᱾ ᱮ ᱜᱚ, ᱚᱠᱟᱭᱮᱱᱟᱢ? ᱱᱮ, ᱵᱟᱡᱟᱨ ᱛᱩᱞᱟᱹ ᱥᱟᱵ ᱢᱮ᱾ ᱢᱤᱱᱟᱹᱧ ᱜᱮᱭᱟ ᱜᱚ, ᱫᱮᱱ᱾ ᱡᱚᱞᱫᱤ ᱤᱥᱤᱱ ᱢᱮ, ᱚᱯᱷᱤᱥ ᱪᱟᱞᱟᱣ ᱞᱟᱜᱟᱣ ᱤᱧᱟ᱾ ᱦᱮᱸ ᱜᱚ, ᱤᱥᱤᱱ ᱜᱚᱫ ᱫᱟᱹᱧ᱾ ᱤᱧ ᱫᱚ ᱛᱚᱵᱮ ᱛᱚᱯᱚᱱ ᱠᱟᱛᱮᱧ ᱦᱤᱡᱩᱜ ᱠᱟᱱᱟ᱾ ᱮ ᱜᱚ, ᱢᱤᱫᱴᱮᱡ ᱠᱟᱛᱷᱟ ᱢᱮᱢᱮᱱ ᱥᱟᱱᱟᱧ ᱠᱟᱱ ᱛᱟᱦᱮᱱᱟ, ᱟᱸᱡᱚᱢᱟᱢ? ᱟᱛᱳ ᱨᱮᱱ ᱟᱭᱳ ᱦᱚᱲ ᱴᱷᱮᱱᱤᱧ ᱟᱸᱡᱚᱢ ᱮᱫᱟ, ᱵᱟᱵᱟ ᱫᱚ ᱵᱟᱝᱢᱟ ᱟᱛᱳ ᱥᱟᱹᱜᱟᱹᱭ ᱜᱚᱲᱚᱢ ᱠᱩᱲᱤ ᱥᱟᱶ ᱮ ᱤᱞᱜᱟᱹᱣ ᱵᱟᱲᱟᱭ ᱠᱟᱱᱟ᱾ ᱟᱢᱟᱜ ᱫᱚ ᱵᱟᱝ ᱡᱮᱭᱱᱟ ᱥᱮ, ᱟᱛᱳ ᱨᱮᱱ ᱜᱚᱲᱚᱢ ᱠᱩᱲᱤ ᱠᱚ ᱵᱟᱭ ᱞᱚᱦᱚᱨ ᱵᱟᱲᱟ ᱠᱚ ᱠᱷᱟᱱ ᱪᱤᱞᱤ ᱞᱚᱦᱚᱨ ᱵᱟᱲᱟ ᱠᱚᱣᱟ? ᱚᱱᱟᱛᱮ ᱟᱯᱮ ᱟᱭᱳ ᱦᱚᱲᱟᱜ ᱜᱟᱞᱢᱟᱨᱟᱣ ᱫᱚ ᱠᱩᱥᱤ ᱵᱟᱹᱧ ᱠᱩᱥᱤᱭᱟᱜᱼᱟ᱾ ᱵᱩᱡᱟᱢ ᱦᱟᱸᱜ ᱯᱚᱨᱮ᱾ ᱠᱩᱥᱵᱤ ᱠᱩᱥᱵᱤ ᱟᱞᱚᱢ ᱢᱤᱛᱟᱹᱧᱟ᱾ ᱞᱟᱦᱟᱛᱮ ᱟᱵᱮᱱᱟᱜ ᱵᱮᱵᱚᱦᱟᱨ ᱧᱮᱞ ᱛᱟᱵᱮᱱ᱾ ᱵᱟᱵᱟ ᱫᱚ ᱦᱟᱲᱟᱢ ᱦᱟᱲᱟᱢ ᱵᱮᱱ ᱢᱮᱛᱟᱭ ᱠᱟᱱᱟ, ᱞᱟᱡᱟᱣ ᱵᱟᱹᱱᱩᱜ ᱛᱟᱵᱮᱱᱟ? ᱜᱩᱡᱩᱜ ᱚᱠᱛᱚ ᱤᱧ ᱴᱷᱮᱱ ᱠᱷᱚᱱ ᱢᱤᱫ ᱯᱷᱚᱴᱟ ᱫᱟᱜ ᱦᱚᱸ ᱵᱟᱢ ᱧᱟᱢᱟ, ᱵᱩᱡᱷᱟᱹᱣ ᱠᱮᱫᱟᱢ? ᱥᱚᱢᱟᱡᱽ ᱫᱚ ᱤᱧ ᱡᱚᱢᱮ ᱮᱢᱟᱹᱧ ᱠᱟᱱᱟᱭ ᱥᱮ ᱥᱩᱥᱟᱹᱨᱤᱧ ᱠᱟᱱᱟᱭ? ᱢᱮᱢᱮ ᱦᱚᱲ ᱫᱚ ᱫᱚᱢᱮ᱾ ᱟᱨ ᱛᱤᱱᱟᱹᱜ ᱦᱚᱲ ᱠᱚ ᱠᱟᱹᱢᱤ ᱠᱟᱱᱟ? ᱫᱟᱜ ᱟᱹᱛᱩᱜᱼᱟ᱾ ᱱᱩᱭ ᱵᱤᱥᱩᱣᱟᱜ ᱠᱟᱛᱷᱟ ᱫᱚ ᱛᱤᱥ ᱦᱚᱸ ᱵᱟᱝ ᱟᱹᱛᱩᱜᱼᱟ᱾